ᱡᱚᱛᱚ ᱦᱚᱲ ᱠᱚ ᱪᱟᱞᱟᱣᱮᱱᱟ᱾ ᱦᱳᱭ᱾ ᱚᱱᱠᱟ ᱥᱮ ᱯᱷᱟᱥᱴ ᱴᱟᱭᱤᱢ ᱩᱛᱩ ᱵᱮᱱᱟᱣ ᱤᱧ ᱥᱮ, ᱱᱚᱝᱠᱟ ᱢᱮᱥᱟᱞ ᱠᱟᱜᱼᱟ᱾ ᱱᱤᱛᱚᱜ ᱫᱟᱠᱟ ᱡᱚᱢ ᱦᱮᱲᱮᱢᱚᱜ ᱠᱟᱱᱟ, ᱤᱥᱤᱱ ᱦᱩᱭᱩᱜᱼᱟ, ᱦᱩᱭᱱᱟ᱾ ᱟᱨ ᱱᱤᱛᱚᱜ ᱪᱮᱫ ᱤᱧ ᱢᱮᱱᱟ ᱥᱮ, ᱟᱹᱰᱤ ᱵᱮᱲᱟ ᱦᱩᱭᱱᱟ, ᱠᱚᱢ ᱥᱮ ᱠᱚᱢ 12 ᱜᱟᱱ ᱥᱟᱰᱮ ᱠᱟᱱᱟ ᱯᱟᱞᱮᱱ ᱥᱮ᱾ ᱛᱚ ᱟᱨ ᱦᱮᱡ ᱦᱩᱭᱩᱜ ᱠᱟᱱᱟ ᱵᱟᱭ ᱫᱤᱥᱚᱢ ᱱᱟᱡᱟᱨᱟ, ᱧᱮᱞ ᱫᱟᱲᱮᱭᱟᱜ ᱠᱟᱱ, ᱴᱷᱤᱠᱟᱹ ᱫᱟᱲᱮᱭᱟᱜ ᱠᱟᱱ ᱜᱮᱭᱟ ᱯᱮ ᱱᱚᱰᱮ ᱚᱠᱟᱨᱤᱧ ᱫᱩᱲᱩᱵ ᱟᱠᱟᱱᱟ, ᱫᱤᱥᱚᱢ ᱨᱮᱱᱟᱜ ᱱᱟᱡᱟᱨᱟ ᱥᱮ ᱱᱚᱝᱠᱟ ᱜᱮ ᱧᱮᱞᱚᱜᱼᱟ᱾ ᱟᱨ ᱱᱚᱛᱮ ᱨᱤᱧ ᱫᱩᱲᱩᱵ ᱟᱠᱟᱱᱟ ᱵᱤᱴᱤ ᱛᱟᱠᱚ ᱚᱱᱛᱮ ᱨᱮ ᱥᱮ ᱡᱚᱡᱚᱢ ᱠᱟᱱᱟ ᱠᱚ ᱥᱮ ᱟᱠᱚ ᱚᱱᱛᱮ ᱨᱮᱠᱚ ᱫᱩᱲᱩᱵ ᱟᱠᱟᱱᱟ᱾ ᱟᱨ ᱦᱮᱡ ᱦᱩᱭ ᱟᱠᱟᱱᱟ, ᱮᱠᱞᱟ ᱜᱮ ᱦᱮᱡ ᱦᱩᱭ ᱟᱠᱟᱱᱟ ᱥᱮ, ᱛᱚ ᱚᱱᱟ ᱠᱷᱟᱹᱛᱤᱨ ᱜᱮ ᱛᱚ ᱤᱧ ᱡᱚᱡᱚᱢ ᱠᱷᱚᱱ ᱵᱷᱤᱰᱤᱭᱳ ᱠᱚ ᱵᱟᱹᱧ ᱥᱩᱴ ᱞᱟᱜᱼᱟ ᱥᱮ᱾ ᱟᱨ ᱦᱟᱱᱛᱮ ᱠᱷᱚᱱ ᱫᱚ ᱜᱟᱹᱰᱤ ᱛᱮ ᱦᱮᱡ ᱦᱩᱭᱱᱟ ᱟᱨ ᱱᱚᱛᱮ ᱫᱚ ᱵᱟᱹᱵᱩ ᱟᱹᱜᱩ ᱪᱟᱞᱟᱣ ᱞᱮᱱᱟ, ᱛᱚ ᱠᱟᱹᱞᱤᱠᱟ ᱫᱷᱟᱹᱵᱤᱡ ᱯᱷᱮᱰ ᱠᱟᱜ ᱞᱤᱧ᱾ ᱟᱨ ᱟᱹᱰᱤ ᱵᱟᱝ ᱯᱩᱨᱟᱹ ᱫᱟᱜ ᱫᱚᱞᱮ ᱦᱮᱡ ᱞᱮᱱᱟ, ᱛᱚ ᱛᱮᱦᱮᱧ ᱵᱟᱡᱟᱨ ᱫᱤᱱ ᱠᱚ ᱵᱟᱝ ᱠᱟᱱᱟ ᱥᱮ, ᱛᱚ ᱟᱡ ᱜᱮ ᱪᱟᱞᱟᱣ ᱞᱮᱱᱟ ᱛᱟᱦᱮᱸ ᱥᱮ᱾ ᱟᱨ ᱥᱮ ᱟᱹᱰᱤ ᱫᱤᱱ ᱠᱷᱚᱱ ᱦᱮᱡ ᱵᱟᱝ ᱦᱩᱭ ᱞᱮᱱ ᱠᱟᱱᱟ ᱛᱟᱦᱮᱸ, ᱚᱱᱟ ᱞᱟᱹᱜᱤᱫ ᱦᱮᱸ ᱥᱮ᱾ ᱟᱨ ᱮᱠᱞᱟ ᱜᱮ ᱦᱮᱡ ᱦᱩᱭ ᱠᱟᱱᱟ, ᱟᱡ ᱫᱚ ᱵᱟᱝ ᱦᱮᱡ ᱟᱠᱟᱱᱟ, ᱚᱠᱚᱭ ᱵᱟᱠᱚ ᱦᱮᱡ ᱟᱠᱟᱱᱟ, ᱛᱚ ᱤᱧ ᱮᱠᱞᱟ ᱜᱮ ᱦᱮᱡ ᱛᱷᱚᱲᱟ ᱢᱮᱱ ᱦᱤᱨᱤ ᱵᱟᱲᱟᱭ ᱥᱮ᱾ ᱱᱤᱛᱚᱜ ᱚᱲᱟᱜ ᱨᱮᱜᱮ ᱢᱮᱱᱟᱜ ᱟᱠᱟᱫᱤᱧᱟ ᱥᱮ, ᱛᱚ ᱚᱱᱟ ᱞᱟᱹᱜᱤᱫ ᱢᱮᱱᱮᱫ ᱪᱚᱞᱚ ᱪᱟᱞᱟᱣ ᱦᱤᱡᱩᱜ ᱟᱹᱧ ᱥᱮ ᱢᱮᱱᱛᱮ᱾ ᱟᱨ ᱮᱢᱱᱤ ᱫᱤᱱ ᱟᱹᱰᱤ ᱥᱤᱛᱩᱝ ᱠᱟᱱᱟ ᱥᱮ, ᱛᱮᱦᱮᱧ ᱫᱚ ᱯᱩᱨᱟᱹ ᱨᱤᱢᱤᱞ ᱨᱤᱢᱤᱞ ᱞᱟᱜᱼᱟᱭ ᱛᱟᱦᱮᱸ ᱥᱮ, ᱛᱚ ᱚᱱᱟ ᱞᱟᱹᱜᱤᱫ ᱟᱨ ᱱᱚᱛᱮ ᱨᱤᱧ ᱫᱩᱲᱩᱵ ᱟᱠᱟᱱᱟ ᱞᱮ, ᱱᱚᱛᱮ ᱨᱮᱞᱮ ᱫᱩᱲᱩᱵ ᱟᱠᱟᱱᱟ, ᱟᱹᱰᱤ ᱥᱟᱸᱜᱮ ᱞᱮ ᱫᱩᱲᱩᱵ ᱟᱠᱟᱱᱟ᱾ ᱛᱚ ᱧᱮᱞ ᱪᱮᱱᱮᱞ ᱫᱚ ᱧᱮᱞ ᱠᱟᱱᱟ᱾ ᱦᱟᱭ ᱜᱟᱛᱮ ᱠᱚ᱾ ᱪᱮᱫ ᱥᱤᱢ ᱠᱟᱱᱟ? ᱟᱫᱚ ᱮᱭᱟᱨᱴᱮᱞ ᱵᱟᱭ ᱧᱟᱢ ᱠᱟᱱ, ᱪᱮᱫ ᱧᱟᱢᱟ? ᱡᱚᱛᱚ ᱦᱚᱲ ᱢᱤᱴᱷᱟ ᱠᱚ ᱡᱚᱢ ᱠᱟᱱᱟ, ᱟᱨ ᱤᱧ ᱫᱚ ᱵᱟᱠᱚ ᱦᱟᱹᱴᱤᱧᱟᱹᱧ ᱠᱟᱱᱟ᱾ ᱤᱧ ᱜᱤᱧ ᱟᱹᱜᱩ ᱟᱠᱟᱫ ᱠᱚ, ᱤᱧ ᱫᱚ ᱵᱟᱠᱚ ᱦᱟᱹᱴᱤᱧᱟᱹᱧ ᱠᱟᱱᱟ᱾ ᱦᱮᱸ, ᱤᱧ ᱤᱧᱟᱹᱜ ᱱᱚᱜᱼᱚᱭ ᱛᱤᱧ᱾ ᱢᱮᱭᱟ? ᱵᱟᱭ ᱡᱚᱡᱚᱭᱮᱫ ᱢᱮᱭᱟ? ᱛᱤᱱᱟᱹᱜ ᱛᱤᱱᱟᱹᱜ ᱩᱱ ᱠᱚ ᱡᱚᱢᱟ ᱥᱮ, ᱤᱧ ᱫᱚ ᱵᱟᱹᱧ ᱡᱚᱢ ᱫᱟᱲᱮᱭᱟᱜᱼᱟ᱾ ᱟᱨ ᱩᱱᱤ ᱫᱚ ᱡᱷᱤ ᱠᱟᱱᱟ, ᱩᱱᱤ ᱫᱚ ᱦᱤᱨᱳ ᱠᱚᱲᱟ ᱠᱟᱱᱟᱭ ᱛᱟᱞᱮ ᱩᱱᱤ ᱫᱚ᱾ ᱤᱧ ᱫᱚ ᱵᱟᱭ ᱯᱮᱨᱮᱡ ᱥᱟᱱᱟᱧ ᱠᱟᱱᱟ ᱫᱟᱜ ᱠᱚ᱾ ᱫᱷᱚᱨᱚᱱᱤ ᱵᱩᱲᱦᱤ᱾ ᱦᱚᱯᱚᱱ ᱴᱤ ᱛᱤᱱᱟᱹᱜ ᱡᱚᱢ ᱫᱟᱲᱮᱭᱟᱜ ᱠᱟᱱᱟᱭ᱾ ᱡᱟᱦᱟᱸ ᱛᱤᱱ ᱡᱚᱡᱚᱧ᱾ ᱵᱟᱵᱞᱤ᱾ ᱞᱮᱸᱡᱮᱨ ᱜᱮ ᱵᱩᱡᱷᱟᱹᱜ ᱠᱟᱱᱟ ᱥᱮ? ᱟᱨ ᱵᱟᱹᱵᱩ ᱩᱢ ᱠᱟᱛᱮ ᱦᱮᱡ ᱮᱱᱟ ᱞᱩᱜᱽᱲᱤ ᱛᱟᱥᱮ, ᱟᱨ ᱜᱟᱰᱟ ᱯᱟᱞᱮᱱ ᱪᱟᱞᱟᱣ ᱞᱮᱱᱟᱭ, ᱛᱚ ᱮᱱᱟᱱ ᱥᱮᱛᱟᱜ ᱫᱚ ᱵᱤᱱᱟᱹ ᱩᱢ ᱠᱟᱛᱮ ᱜᱮ ᱪᱟᱞᱟᱣ ᱞᱮᱱᱟᱭ ᱟᱵᱚ ᱫᱚ᱾ ᱪᱚᱞᱚ, ᱡᱚᱛᱚ ᱦᱚᱲ ᱠᱚ ᱪᱟᱞᱟᱣᱮᱱᱟ᱾ ᱦᱳᱭ᱾ ᱵᱟᱭ ᱵᱟᱭ᱾ ᱧᱮᱞ ᱧᱟᱢ ᱠᱤᱱᱛᱩ᱾ ᱦᱚᱯᱚᱱ ᱴᱤ᱾ ᱟᱢ ᱵᱟᱠᱚ ᱤᱫᱤᱭᱮᱫ ᱢᱮᱭᱟ? ᱟᱨ ᱱᱤᱛᱚᱜ ᱯᱩᱨᱟᱹ ᱟᱹᱭᱩᱵ ᱩᱛᱟᱹᱨ ᱮᱱᱟ ᱥᱮ, ᱦᱚᱯᱚᱱ ᱛᱟᱠᱚ ᱪᱟᱞᱟᱣ ᱠᱟᱱᱟ ᱠᱚ᱾ ᱟᱨ ᱱᱤᱛᱚᱜ ᱫᱚᱧ ᱩᱛᱩᱧ ᱫᱩᱲᱩᱵ ᱟᱠᱟᱱᱟ ᱥᱮ, ᱥᱮᱴᱮᱨ ᱡᱟᱦᱟᱱ ᱮᱱ ᱜᱮᱭᱟ ᱠᱚ ᱯᱟᱞᱮ ᱱᱤᱛᱚᱜ ᱥᱮ᱾ ᱟᱨ ᱱᱚᱛᱮ ᱨᱮ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱠᱚᱧ ᱩᱛᱩᱭᱮᱫᱼᱟ ᱟᱹᱰᱤ ᱰᱷᱮᱨ ᱦᱮᱸ ᱥᱮ᱾ ᱛᱚ ᱱᱚᱛᱮ ᱨᱮ ᱱᱚᱜᱼᱚᱭ ᱟᱹᱞᱩ ᱢᱮᱱᱟᱜᱼᱟ, ᱱᱚᱛᱮ ᱨᱮ ᱫᱟᱹᱞ ᱤᱥᱤᱱᱟᱜ ᱢᱮᱱᱟᱜᱼᱟ, ᱟᱨ ᱱᱚᱛᱮ ᱨᱮᱢᱟ ᱱᱚᱜᱼᱚᱭ ᱵᱤᱞᱤᱧ ᱯᱷᱨᱟᱭ ᱠᱟᱱᱟ ᱦᱮᱸ ᱥᱮ᱾ ᱛᱚ ᱦᱩᱭ ᱡᱟᱦᱟᱱᱚᱜ ᱠᱟᱱᱟ ᱱᱚᱣᱟ ᱦᱮᱸ ᱥᱮ, ᱵᱟᱨᱭᱟ ᱜᱮ, ᱵᱟᱨ ᱦᱚᱲ ᱞᱤᱧ ᱢᱚᱛᱞᱚᱵ ᱵᱟᱨᱭᱟ ᱜᱮ ᱢᱤᱫ ᱠᱟᱛᱮ ᱦᱩᱭᱩᱜᱼᱟ ᱦᱮᱸ ᱥᱮ᱾ ᱟᱨ ᱱᱚᱛᱮ ᱨᱮ ᱯᱮᱸᱭᱟᱡᱽ ᱤᱧ ᱮᱢ ᱠᱮᱜᱼᱟ, ᱛᱚ ᱵᱷᱤᱰᱤᱭᱳ ᱨᱮ ᱵᱟᱹᱧ ᱤᱭᱟᱹ ᱫᱟᱲᱮᱭᱟᱜ ᱠᱟᱱᱟ᱾ ᱟᱨ ᱱᱚᱛᱮ ᱨᱮ ᱱᱤᱛᱚᱜ ᱫᱚ ᱟᱹᱞᱩᱧ ᱮᱢ ᱠᱟᱛᱮ, ᱟᱨ ᱱᱚᱣᱟ ᱠᱤᱪᱷᱩ ᱜᱷᱟᱹᱲᱤᱡ ᱜᱷᱟᱱᱴᱟ ᱧᱚᱜ ᱠᱚ, ᱡᱮᱢᱚᱱ ᱟᱨ ᱵᱮᱥᱤ ᱥᱩᱱᱩᱢ ᱵᱟᱹᱧ ᱮᱢ ᱠᱟᱜᱼᱟ ᱵᱷᱟᱹᱭ, ᱟᱹᱰᱤ ᱠᱚᱢ ᱜᱮᱭᱟ ᱥᱮ᱾ ᱛᱚ ᱟᱹᱰᱤ ᱞᱟᱴᱷᱟ ᱞᱟᱴᱷᱟᱜ ᱠᱟᱱᱟ ᱥᱮ, 2 ᱪᱟᱢᱚᱪ ᱜᱟᱱ ᱜᱮ ᱥᱩᱱᱩᱢ ᱮᱢ ᱠᱟᱱᱟ, ᱞᱟᱴᱷᱟᱜ ᱠᱟᱱᱟ ᱥᱮ, ᱟᱨ ᱤᱥᱤᱱᱮᱱ ᱜᱮᱭᱟ ᱯᱟᱞᱮ ᱟᱹᱞᱩ ᱦᱮᱸ ᱥᱮ᱾ ᱛᱚ ᱟᱹᱞᱩ ᱫᱚᱧ ᱛᱤᱠᱤ ᱞᱟᱜᱼᱟ ᱛᱟᱦᱮᱸ ᱠᱟᱱᱟ ᱥᱮ, ᱱᱚᱜᱼᱚᱭ ᱥᱩᱱᱩᱢ ᱜᱮ ᱵᱟᱭ ᱧᱮᱞᱚᱜ ᱠᱟᱱᱟ ᱠᱟᱱᱛᱤ ᱨᱮ, ᱧᱮᱞ ᱫᱟᱲᱮᱭᱟᱜ ᱠᱟᱱᱟ ᱯᱮ ᱟᱹᱰᱤ ᱠᱚᱢ᱾ ᱟᱨ ᱛᱤᱥ ᱦᱚᱸ ᱱᱚᱝᱠᱟ ᱜᱮ ᱡᱚᱢ ᱵᱷᱟᱹᱜᱤ ᱵᱩᱡᱷᱟᱹᱜᱼᱟ ᱥᱮ᱾ ᱟᱨ ᱱᱚᱜᱼᱚᱭ ᱥᱟᱥᱟᱝ ᱢᱤᱫᱴᱤᱡ ᱱᱟᱭᱟ ᱛᱟᱹᱨᱤᱠᱟ ᱛᱮ ᱤᱥᱤᱱ ᱤᱧ, ᱛᱚ ᱱᱚᱝᱠᱟ ᱦᱮᱸ ᱥᱮ᱾ ᱛᱚ ᱡᱟᱦᱟᱸ ᱞᱮᱠᱟ ᱜᱮ ᱤᱥᱤᱱᱟᱢ ᱱᱚᱝᱠᱟ ᱜᱮ᱾ ᱟᱨ ᱱᱚᱰᱮ ᱠᱟᱹᱡ ᱫᱟᱜ ᱤᱧ ᱫᱩᱞᱟ, ᱵᱟᱠᱷᱟᱡ ᱨᱚᱸᱜᱚ ᱨᱚᱸᱜᱚ ᱵᱩᱡᱷᱟᱹᱜᱼᱟ᱾ ᱛᱚ ᱥᱩᱱᱩᱢ ᱩᱱᱟᱹᱜ ᱵᱟᱹᱱᱩᱜ ᱟᱱᱟ, ᱦᱟᱞᱠᱟ ᱜᱤᱧ ᱮᱢ ᱟᱠᱟᱫ ᱥᱩᱱᱩᱢ᱾ ᱟᱨ ᱵᱮᱥᱤ ᱥᱩᱱᱩᱢ ᱵᱟᱠᱚ ᱠᱩᱥᱤᱭᱟᱜᱼᱟ ᱦᱚᱲ ᱠᱚ ᱥᱮ᱾ ᱛᱚ ᱚᱱᱟ ᱞᱟᱹᱜᱤᱫ ᱟᱵᱚ ᱵᱟᱡᱟᱨ ᱫᱤᱥᱚᱢ ᱨᱮ ᱥᱚᱠᱛᱚ ᱥᱩᱱᱩᱢ ᱡᱚᱢ ᱴᱷᱤᱠ ᱞᱮᱠᱟ ᱫᱚ ᱵᱟᱝ ᱮᱠᱫᱚᱢ, ᱞᱮᱠᱤᱱ ᱥᱤᱵᱤᱞ ᱜᱮᱭᱟ ᱯᱟᱞᱮ᱾ ᱡᱟ ᱫᱤᱱ ᱦᱚᱸ ᱡᱚᱢ ᱜᱮ ᱞᱟᱜᱟᱣ ᱠᱟᱜ ᱟᱹᱧ, ᱠᱟᱹᱴᱤᱡ ᱥᱩᱱᱩᱢ ᱛᱮ ᱥᱤᱵᱤᱞ ᱜᱮᱭᱟ᱾ ᱟᱨ ᱱᱚᱛᱮᱱᱟᱜ ᱫᱟᱜ ᱥᱤᱵᱤᱞ ᱜᱮᱭᱟ ᱥᱮ, ᱛᱚ ᱡᱟᱦᱟᱸ ᱞᱮᱠᱟ ᱛᱚ ᱠᱟᱹᱡ ᱥᱟᱥᱟᱝ ᱢᱚᱥᱞᱟ ᱥᱩᱱᱩᱢ ᱮᱢ ᱨᱮᱦᱚᱸ ᱥᱤᱵᱤᱞ ᱜᱮ ᱵᱩᱡᱷᱟᱹᱜᱼᱟ᱾ ᱚᱱᱟᱜᱮ ᱤᱧ ᱟᱹᱰᱤ ᱠᱩᱥᱤᱭᱟᱜ ᱟᱹᱧ ᱥᱮ᱾ ᱟᱨ ᱤᱧ ᱥᱮ ᱱᱚᱝᱠᱟ ᱥᱮ ᱯᱷᱟᱥᱴ ᱴᱟᱭᱤᱢ ᱩᱛᱩ ᱵᱮᱱᱟᱣ ᱤᱧ ᱥᱮ, ᱱᱚᱝᱠᱟ ᱢᱮᱥᱟᱞ ᱠᱟᱜᱼᱟ᱾ ᱱᱤᱛᱚᱜ ᱫᱟᱠᱟ ᱡᱚᱢ ᱦᱮᱲᱮᱢ ᱠᱟᱱᱟ, ᱤᱥᱤᱱ ᱦᱩᱭᱩᱜᱼᱟ, ᱦᱩᱭᱱᱟ᱾ ᱟᱨ ᱱᱚᱜᱼᱚᱭ ᱫᱟᱠᱟᱧ ᱞᱚᱰᱚ ᱠᱮᱫ, ᱩᱛᱩ ᱢᱟ ᱟᱹᱰᱤ ᱥᱤᱵᱤᱞ ᱜᱮ ᱧᱮᱞᱚᱜ ᱠᱟᱱᱟ, ᱧᱮᱞ ᱛᱮᱢᱟ ᱡᱚᱢ ᱨᱮᱦᱚᱸ ᱯᱟᱞᱮ ᱵᱷᱟᱹᱜᱤ ᱜᱮ ᱵᱩᱡᱷᱟᱹᱜᱼᱟ᱾ ᱟᱨ ᱱᱤᱛᱚᱜ ᱫᱚ ᱡᱚᱢ ᱦᱩᱭᱩᱜᱼᱟ ᱦᱮᱸᱥᱮ᱾ ᱟᱨ ᱪᱚᱞᱚ, ᱟᱨ ᱨᱚᱴᱮ ᱠᱚ ᱫᱚᱢᱮ ᱠᱚ ᱨᱟᱜᱟᱜ ᱠᱟᱱᱟ, ᱵᱟᱹᱵᱩ ᱫᱚ ᱵᱷᱤᱰᱤᱭᱳ ᱨᱮ ᱵᱟᱭ ᱦᱤᱡᱩᱜᱼᱟ, ᱚᱱᱟ ᱞᱟᱹᱜᱤᱫ ᱤᱧ ᱮᱠᱞᱟ ᱜᱮ ᱵᱷᱤᱰᱤᱭᱳ ᱠᱚᱨᱟᱜ ᱠᱟᱹᱱᱟᱹᱧ᱾ ᱟᱨ ᱥᱮ ᱛᱮᱦᱮᱧᱟᱜ ᱵᱷᱤᱰᱤᱭᱳ ᱫᱚ ᱠᱷᱟᱴᱚ ᱜᱮᱭᱟ ᱵᱷᱟᱹᱭ, ᱛᱚ ᱵᱷᱟᱹᱜᱤ ᱜᱮ ᱯᱟᱞᱮ᱾ ᱟᱨ ᱡᱩᱫᱤ ᱛᱮᱦᱮᱧᱟᱜ ᱵᱷᱤᱰᱤᱭᱳ ᱠᱚ ᱠᱩᱥᱤᱭᱟᱜᱼᱟ, ᱞᱟᱭᱤᱠ ᱧᱚᱜ ᱠᱟᱜ ᱯᱮ, ᱪᱮᱱᱮᱞ ᱠᱚ